ᱪᱩᱢᱩ ᱫᱤᱵᱟ, ᱪᱩᱢᱩ᱾ ᱫᱟᱣ, ᱫᱟᱣ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱫᱤᱱ ᱵᱟᱫ ᱱᱟᱦᱟᱜ ᱟᱨᱦᱚᱸ ᱱᱟᱦᱟᱜ ᱵᱞᱚᱜ ᱵᱷᱤᱰᱤᱭᱳᱧ ᱟᱹᱜᱩ ᱥᱚᱫᱚᱨ ᱠᱮᱫᱟ᱾ ᱛᱚ ᱪᱚᱞᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱦᱮᱸ, ᱪᱩᱢᱩ ᱫᱤᱭᱮ ᱫᱟᱣ, ᱪᱩᱢᱩ ᱫᱤᱭᱮ ᱫᱟᱣ ᱮᱠᱴᱟ᱾ ᱦᱮᱸ, ᱪᱩᱢᱩ ᱫᱟᱣ᱾ এটা না না গান করো তো। টেঙে টেঙে নাচ করে দেখায় দাও। টেঙে টেঙে নাচ করে দেখায় দাও। ᱱᱩᱭ ᱛᱟᱞᱮ ᱥᱚᱝᱠᱚᱨ ᱫᱟᱫᱟ᱾ ᱵᱟᱵᱟ, ᱡᱟᱦᱟᱱᱟᱜ ᱢᱮᱱ ᱛᱟᱵᱚᱱᱟ? ᱡᱟᱦᱟᱱᱟᱜ ᱢᱮᱱ ᱛᱟᱵᱚᱱᱟ? ᱱᱟᱠᱴᱟ ᱢᱩᱪᱷᱟᱹᱜ ᱢᱮ ᱛᱟᱞᱮ᱾ ᱢᱟᱸᱫᱟ ᱧᱟᱢ ᱠᱟᱫᱮ ᱛᱟᱞᱮᱭᱟ ᱵᱩᱱᱩ ᱫᱚ᱾ ᱟᱨ ᱢᱤᱫᱴᱮᱡ ᱵᱚᱫᱟ ᱱᱟᱦᱟᱜ ᱤᱧ ᱩᱫᱩᱜ ᱯᱮ ᱠᱟᱱᱟ᱾ ᱱᱩᱭ ᱫᱚ ᱟᱹᱰᱤ ᱡᱳᱨ ᱨᱮᱭᱟᱲ ᱠᱟᱫᱮᱭᱟ, ᱟᱫᱚ ᱟᱝᱜᱽᱨᱚᱵ ᱦᱚᱨᱚᱜ ᱦᱩᱭ ᱠᱟᱱᱟ᱾ ᱟᱨ ᱱᱩᱭ ᱵᱚᱫᱟ ᱫᱚ ᱦᱟᱹᱱᱤᱴᱟᱜ ᱜᱤᱫᱽᱨᱟᱹ ᱢᱮᱱᱟᱭ, ᱦᱟᱹᱱᱤ ᱪᱟᱞᱟᱣᱮᱱ ᱦᱟᱸᱜ, ᱩᱱᱠᱩ ᱨᱮᱱ ᱠᱟᱱᱟᱭ᱾ ᱪᱩᱢᱩ ᱫᱟ ᱛᱚ, ᱪᱩᱢᱩ ᱫᱟ ᱛᱚ᱾ ᱟᱨ ᱫᱚ, ᱟᱨ ᱫᱚ, ᱟᱨ ᱫᱚ, ᱟᱨ ᱫᱚ᱾ ᱢᱟᱢᱟ ᱠᱚ ᱫᱚ? ᱪᱩᱢᱩ ᱫᱮ ᱛᱚ, ᱪᱩᱢᱩ ᱫᱮ ᱛᱚ, ᱥᱚᱵᱟᱭᱠᱮ ᱪᱩᱢᱩ ᱫᱮ᱾ ᱦᱮᱸ᱾ ᱛᱚᱵᱮ ᱱᱚᱣᱟ ᱞᱟᱦᱟᱨᱮ ᱵᱷᱤᱰᱤᱭᱳ ᱨᱮᱧ ᱩᱫᱩᱜ ᱟᱫ ᱯᱮ ᱛᱟᱦᱮᱱᱚᱜᱼᱟ ᱡᱮ ᱟᱞᱮᱭᱟᱜ ᱦᱩᱲᱩ ᱜᱮᱫ ᱵᱟᱝ ᱦᱩᱭ ᱠᱟᱱᱟ, ᱟᱨ ᱟᱹᱰᱤ ᱜᱟᱱ ᱜᱮ ᱱᱟᱦᱟᱜ ᱚᱠᱛᱚ ᱦᱚᱸ ᱯᱟᱨᱚᱢ ᱠᱟᱱᱟ᱾ ᱟᱨ ᱛᱚᱵᱮ ᱯᱷᱟᱭᱱᱟᱞᱤ ᱱᱟᱦᱟᱜ ᱜᱮᱫ ᱫᱚ ᱦᱩᱭᱱᱟ, ᱡᱚᱱ ᱫᱟᱨᱟᱭ ᱛᱮᱜᱮ ᱜᱮᱫ ᱦᱚᱪᱚ ᱫᱚ ᱦᱩᱭ ᱠᱟᱱᱟ᱾ ᱟᱫᱚ ᱱᱤᱛᱚᱜ ᱫᱚ ᱱᱟᱦᱟᱜ ᱦᱩᱲᱩ ᱛᱚᱞ ᱨᱮᱱᱟᱜ ᱯᱟᱞᱟ᱾ ᱛᱚᱵᱮ ᱱᱮ ᱦᱚᱲ ᱡᱮᱦᱮᱛᱩ ᱴᱟᱭᱤᱢ ᱵᱟᱝ ᱧᱟᱢᱚᱜ ᱠᱟᱱᱟ, ᱚᱲᱟᱜ ᱨᱮᱦᱚᱸ ᱟᱹᱰᱤ ᱰᱷᱮᱨ ᱜᱟᱱ ᱟᱞᱮ ᱫᱚ ᱵᱟᱹᱱᱩᱜ ᱞᱮᱭᱟ ᱡᱮ ᱦᱩᱲᱩ ᱦᱚᱸᱞᱮ ᱛᱚᱞᱟ ᱢᱮᱱᱛᱮ᱾ ᱛᱚ ᱱᱟᱦᱟᱜ ᱡᱚᱱ ᱟᱹᱜᱩ ᱦᱩᱭ ᱠᱟᱱᱟ ᱛᱮᱦᱮᱧ ᱢᱤᱫᱴᱮᱡ, ᱛᱚ ᱩᱱᱤ ᱦᱟᱸᱜ ᱜᱮᱭ ᱛᱚᱞᱟ᱾ ওটা। ওই যে ওই আল। হ্যাঁ। এইটা? হ্যাঁ, এই ছোট ক্ষেতটা আর এটা। এইটা। হ্যাঁ। আচ্ছা। মানে মোট কথা ওই যে মিডিলে যে আলটা আছে, হ্যাঁ, হ্যাঁ, হ্যাঁ। ওই আলের থেকে ধরো ওই আল অবধি। ওইটা। হ্যাঁ, বুঝলাম। ঠিক আছে। ᱟᱨ ᱚᱱᱮᱧ ᱢᱮᱱ ᱞᱮᱠᱟ, ᱞᱟᱰᱞᱟ ᱫᱚ ᱱᱟᱦᱟᱜ ᱤᱧ ᱚᱠᱟ ᱠᱚᱨᱮᱧ ᱛᱟᱦᱮᱱᱟ, ᱚᱸᱰᱮ ᱜᱮᱭ ᱪᱟᱞᱟᱜᱼᱟ᱾ ᱟᱨ ᱵᱤᱥᱮᱥ ᱠᱟᱛᱮ ᱠᱷᱮᱛ ᱜᱚᱰᱟ ᱠᱚ ᱡᱩᱫᱤᱧ ᱦᱤᱡᱩᱜᱼᱟ ᱧᱮᱧᱮᱞ ᱞᱟᱹᱜᱤᱫ, ᱛᱚ ᱩᱱᱤ ᱫᱚ ᱤᱧ ᱥᱚᱸᱜᱮ ᱫᱚ ᱦᱤᱡᱩᱜ ᱜᱮᱭᱟᱭ᱾ ᱚᱱᱛᱮ ᱨᱮᱦᱚᱸ ᱢᱤᱫᱴᱮᱱ ᱯᱟᱨᱴᱱᱟᱨᱮ ᱧᱟᱢ ᱟᱠᱟᱫᱮᱭᱟ᱾ ᱚ ᱟᱪᱪᱷᱟ, ᱱᱩᱭ ᱫᱚ ᱟᱞᱮᱨᱮᱱ ᱠᱟᱱ ᱜᱮᱭᱟ ᱱᱩᱭᱴᱟᱜ ᱦᱚᱸ᱾ ᱛᱮᱦᱮᱧ ᱫᱚ ᱱᱩᱭ ᱦᱚᱸᱭ ᱦᱮᱡ ᱥᱚᱸᱜᱮ ᱟᱠᱟᱱᱟ᱾ ᱪᱚᱞᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱦᱟᱱᱛᱮ ᱨᱮ ᱦᱟᱸᱜ ᱫᱳᱥᱛᱳ ᱠᱚ, ᱤᱧᱨᱮᱱ ᱫᱳᱥᱛᱳ ᱠᱚ ᱱᱟᱜ ᱦᱩᱲᱩ ᱠᱚ ᱜᱮᱜᱮᱫ ᱠᱟᱱᱟ᱾ ᱪᱮᱫ ᱚᱱᱟᱢ ᱞᱟᱹᱭᱟ? ᱪᱮᱫ ᱤᱧ ᱢᱮᱱᱟ? ᱟᱪᱪᱷᱟ, ᱫᱮᱱ 10 ᱴᱟᱠᱟ ᱛᱚᱵᱮ᱾ ᱦᱮᱸ? ᱫᱮᱱ 10 ᱴᱟᱠᱟ ᱛᱚᱵᱮ᱾ ᱫᱮᱱ, 10 ᱴᱟᱠᱟ ᱢᱟ ᱵᱟᱹᱱᱩᱜ ᱧᱩᱭ ᱞᱟᱹᱜᱤᱫ᱾ ᱟᱪᱪᱷᱟ᱾ ᱟᱨ ᱱᱩᱠᱩ ᱫᱚ ᱟᱞᱮᱨᱮᱱ ᱟᱹᱛᱩ ᱨᱮᱱ ᱠᱚᱲᱟ ᱠᱟᱱᱟ ᱠᱚ ᱱᱟᱦᱟᱜ, ᱢᱤᱥᱚᱱ ᱫᱚᱠᱚ ᱥᱟᱠᱥᱮᱥ ᱠᱟᱱᱟ᱾ ᱱᱚᱜᱼᱚᱭ ᱱᱟᱥᱮᱭᱟᱜ ᱜᱮ ᱟᱨ ᱵᱟᱹᱠᱤ ᱢᱮᱱᱟᱜ ᱛᱟᱠᱚᱣᱟ᱾ ᱛᱚ ᱮᱠᱪᱩᱭᱮᱞ ᱫᱚ ᱱᱩᱠᱩ ᱫᱚ ᱱᱟᱦᱟᱜ ᱛᱤ ᱛᱮᱠᱚ ᱜᱮᱫ ᱮᱫᱟ ᱱᱚᱣᱟ ᱞᱟᱹᱜᱤᱫ ᱜᱮ, ᱟᱨ ᱟᱞᱮ ᱠᱚᱦᱚᱸ ᱟᱞᱮ ᱠᱚᱣᱟᱜ ᱦᱩᱲᱩ ᱫᱚ ᱛᱤ ᱛᱮᱜᱮ ᱞᱮ ᱜᱮᱫ ᱦᱚᱪᱚᱭᱟ ᱥᱮ ᱛᱤ ᱛᱮᱞᱮ ᱜᱮᱫᱟ, ᱠᱟᱨᱚᱱ ᱫᱚ ᱵᱩᱥᱩᱵ ᱟᱞᱮ ᱟᱹᱰᱤ ᱫᱚᱨᱠᱟᱨ ᱟᱞᱮ ᱠᱟᱱᱟ᱾ ᱟᱨ ᱜᱟᱹᱭ ᱠᱚ ᱢᱮᱱᱟᱜ ᱠᱚ ᱛᱟᱞᱮᱭᱟ, ᱡᱚᱢᱟᱠᱚ᱾ ᱚᱠᱚᱭ ᱫᱚ ᱱᱟᱦᱟᱜ ᱠᱚ ᱟᱹᱠᱷᱨᱤᱧ ᱜᱮᱭᱟ, 200 ᱴᱟᱠᱟ, 250 ᱴᱟᱠᱟ ᱯᱚᱱ ᱨᱮᱠᱚ ᱧᱟᱢ ᱮᱫᱟ᱾ ᱟᱫᱚ ᱞᱟᱦᱟ ᱛᱮᱫᱚ ᱠᱚᱢ ᱧᱚᱜ ᱫᱟᱢ ᱛᱟᱦᱮᱸ ᱠᱟᱱᱛᱮ ᱚᱱᱟ ᱡᱟᱦᱟᱸ ᱦᱟᱨᱵᱷᱮᱥᱴᱟᱨ ᱠᱚᱛᱮ ᱠᱚ ᱢᱟᱸᱰᱟ ᱦᱚᱪᱚᱭᱮᱫ ᱠᱟᱱ ᱛᱟᱦᱮᱱᱟ, ᱛᱚᱠᱷᱚᱱ ᱫᱚ ᱵᱩᱥᱩᱵ ᱵᱟᱝ ᱧᱟᱢᱚᱜ ᱠᱟᱱ ᱛᱟᱦᱮᱱᱟ᱾ ᱟᱨ ᱛᱚᱠᱷᱚᱱ ᱫᱟᱢ ᱠᱚᱢ ᱛᱟᱦᱮᱸ ᱠᱟᱱᱟ ᱵᱩᱥᱩᱵ ᱨᱮᱭᱟᱜ, ᱟᱫᱚ ᱱᱤᱛ ᱫᱚ ᱟᱹᱰᱤ ᱜᱟᱱ ᱫᱟᱢ ᱱᱟᱦᱟᱜ ᱢᱮᱱᱟᱜᱼᱟ, ᱡᱟᱨ ᱡᱚᱱᱱᱚ ᱫᱚ ᱱᱚᱝᱠᱟ ᱜᱮᱫ ᱫᱟᱠᱚ ᱚᱠᱚᱭ ᱠᱚᱫᱚ, ᱟᱨ ᱱᱤᱡᱮᱨᱟᱜ ᱫᱚᱨᱠᱟᱨ ᱛᱮ, ᱟᱨ ᱵᱟᱝᱠᱷᱟᱱ ᱫᱚ ᱟᱹᱠᱷᱨᱤᱧ ᱞᱟᱹᱜᱤᱫ ᱦᱚᱸ᱾ ᱛᱚᱵᱮ ᱠᱚᱲᱟ ᱜᱤᱫᱽᱨᱟᱹ, ᱦᱩᱲᱩᱢ ᱜᱮᱫ ᱮᱫ ᱛᱟᱵᱚᱱᱟ, ᱟᱫᱚ ᱱᱚᱝᱠᱟ ᱜᱮᱢ ᱜᱮᱫ ᱵᱟᱲᱟᱭᱮᱫ ᱛᱟᱵᱚᱱᱟ ᱥᱮ ᱫᱤᱱᱟᱹᱢ ᱫᱤᱱ, ᱥᱮ ᱛᱮᱦᱮᱧ ᱜᱮ ᱟᱪᱠᱟ ᱛᱮ? ᱛᱤᱦᱤᱧ ᱫᱚ ᱪᱮᱫ, ᱚᱲᱟᱜ ᱨᱮᱱᱟᱜ ᱜᱮᱫ ᱦᱩᱭᱩᱜ ᱠᱟᱱᱟ, ᱛᱚ ᱱᱤᱭᱟᱹ ᱜᱮ ᱦᱚᱸᱜᱼᱚᱭ ᱱᱤᱭᱟᱹᱴᱟᱜ ᱦᱚᱞᱟ ᱞᱮ ᱜᱮᱫ ᱞᱮᱠᱷᱟᱡ ᱜᱮ ᱜᱮᱫ ᱢᱩᱪᱟᱹᱫᱚᱜ ᱛᱟᱞᱮᱭᱟ᱾ ᱢᱩᱪᱟᱹᱫᱚᱜ ᱠᱟᱱᱟ, ᱦᱮᱸ? ᱦᱚᱞᱟ ᱢᱟᱦᱫᱮᱨ ᱠᱷᱚᱱ ᱞᱮ ᱜᱮᱫ ᱮᱫᱟ᱾ ᱛᱚ ᱛᱤᱦᱤᱧ ᱫᱚ ᱩᱥᱟᱹᱨᱟ ᱜᱮᱫ ᱜᱚᱫ ᱦᱩᱭᱩᱜᱼᱟ, ᱟᱨᱦᱚᱸ ᱠᱷᱮᱞ ᱢᱮᱱᱟᱜᱼᱟ᱾ ᱟᱪᱪᱷᱟ᱾ ᱵᱚᱞ ᱠᱷᱮᱞᱳᱰ ᱞᱮ ᱪᱟᱞᱟᱜᱼᱟ᱾ ᱳ ᱟᱪᱪᱷᱟ, ᱛᱮᱦᱮᱧ ᱢᱟ ᱦᱟᱱᱛᱮ ᱨᱮ, ᱦᱮᱸ, ᱜᱳᱣᱟᱞᱯᱟᱲᱟ᱾ ᱜᱳᱣᱟᱞᱯᱟᱲᱟ ᱥᱮᱫ ᱨᱮ, ᱟᱞᱮ ᱨᱟᱭᱜᱚᱸᱡᱽ ᱨᱮᱜᱮ ᱜᱟᱛᱮᱜ ᱢᱮᱱᱟᱜᱼᱟ᱾ ᱟᱪᱪᱷᱟ, ᱟᱪᱪᱷᱟ᱾ ᱚᱱᱟᱛᱮ ᱥᱮᱛᱟᱜ ᱨᱮᱯᱮ ᱵᱷᱤᱲᱟᱹᱣ ᱠᱟᱱᱟ ᱛᱮᱦᱮᱧ ᱫᱚ, ᱵᱟᱝ? ᱫᱚᱞᱮ ᱵᱷᱤᱲᱟᱹᱣ ᱠᱟᱱᱟ᱾ ᱚ, ᱴᱷᱤᱠ ᱜᱮᱭᱟ, ᱟᱹᱰᱤ ᱵᱮᱥ᱾ ᱛᱚ ᱛᱤᱱᱟᱹᱜ ᱜᱟᱱ ᱦᱩᱲᱩ ᱛᱚᱵᱮᱢ ᱜᱮᱫ ᱠᱮᱫᱟ ᱱᱚᱝᱠᱟ ᱫᱚ? ᱚᱲᱟᱜ ᱨᱮᱱᱟᱜ ᱜᱮ ᱢᱮᱱᱟᱜ ᱛᱟᱞᱮᱭᱟ 3 ᱵᱤᱜᱷᱟᱹ, ᱛᱚ 3 ᱵᱤᱜᱷᱟᱹ ᱜᱮᱞᱮ ᱜᱮᱫ ᱠᱟᱫᱟ᱾ ᱟᱨ ᱵᱟᱦᱨᱮ ᱨᱮᱱᱟᱜ ᱫᱚ ᱵᱟᱞᱮ ᱜᱮᱫ ᱵᱟᱲᱟᱭᱟ᱾ ᱴᱷᱤᱠ ᱜᱮᱭᱟ, ᱛᱚ ᱠᱚᱲᱟ ᱠᱚᱫᱚ ᱱᱩᱠᱩ ᱱᱟᱦᱟᱜ ᱟᱠᱚᱣᱟᱜ ᱱᱤᱡᱮᱨᱟᱜ ᱠᱚ ᱜᱮᱫ ᱫᱟ, ᱟᱫᱟᱨᱥ ᱫᱚ ᱡᱚᱱ ᱫᱚ ᱵᱟᱠᱚ ᱠᱟᱹᱢᱤᱭᱮᱫᱟ, ᱱᱤᱡᱮ ᱱᱤᱡᱮᱨᱟᱜ ᱜᱮᱠᱚ ᱜᱮᱫ ᱡᱚᱝᱟᱜ ᱠᱟᱱᱟ᱾